ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱩᱱᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ ᱟᱨ ᱡᱟᱦᱮᱨ ᱮᱨᱟ ᱜᱚᱸᱥᱟᱭ ᱮᱨᱟ ᱠᱚ᱾ ᱟᱨ ᱛᱟᱹᱨᱩᱵ ᱢᱮᱱᱟᱭᱟ, ᱢᱟᱱᱮ ᱡᱤᱞ᱾ ᱡᱮᱦᱮᱛᱩ ᱱᱚᱣᱟ ᱟᱞᱮ ᱮᱨᱤᱭᱟ ᱛᱮ ᱢᱮᱱᱟᱜᱼᱟ, ᱱᱚᱣᱟ ᱛᱚ ᱚᱱᱠᱟ ᱛᱚ ᱵᱟᱞᱮ ᱫᱚᱠᱷᱚᱞ ᱦᱚᱪᱚ ᱠᱟᱜ ᱩᱱᱠᱩ ᱫᱚ᱾ ᱡᱩᱫᱤ ᱩᱱᱠᱩ ᱡᱩᱫᱤ ᱠᱚ ᱢᱮᱱ ᱠᱚᱣᱟ ᱡᱮ ᱟᱞᱮ ᱨᱮᱱ ᱵᱚᱸᱜᱟ ᱠᱟᱱᱟ ᱠᱚ, ᱛᱟᱦᱚᱞᱮ ᱱᱚᱰᱮ ᱫᱚ ᱮᱱᱦᱚᱸ ᱩᱱᱠᱩ ᱫᱚ ᱪᱮᱫᱟᱜ ᱞᱮ ᱵᱚᱞᱚ ᱦᱚᱪᱚ ᱠᱟᱜ ᱠᱚᱣᱟ? ᱡᱩᱫᱤ ᱟᱞᱮ ᱦᱚᱲ ᱥᱚᱢᱟᱡᱽ ᱛᱮ ᱵᱚᱨᱪᱚᱢ ᱵᱟᱞᱮ ᱯᱩᱡᱟᱹ ᱟᱠᱟᱫ ᱵᱚᱨᱪᱚᱢ, ᱛᱟᱦᱚᱞᱮ ᱱᱚᱣᱟ ᱡᱟᱭᱜᱟ ᱫᱚ ᱵᱟᱞᱮ ᱫᱚᱠᱷᱚᱞ ᱦᱚᱪᱚ ᱠᱚᱣᱟ᱾ ᱫᱤᱥᱚᱢ ᱠᱚᱨᱮ ᱧᱮᱞᱚᱜᱼᱟ ᱡᱮ ᱢᱩᱴᱷᱟᱹᱱ ᱨᱮᱫᱚ ᱦᱟᱸᱜ ᱵᱟᱠᱚ ᱵᱚᱸᱜᱟ ᱵᱩᱨᱩᱭᱟ, ᱢᱮᱱᱠᱷᱟᱱ ᱱᱚᱰᱮ ᱚᱱᱟ ᱢᱩᱴᱷᱟᱹᱱ ᱨᱮᱯᱮ ᱵᱚᱸᱜᱟ ᱵᱩᱨᱩᱭᱮᱫᱟ᱾ ᱱᱚᱣᱟ ᱚᱠᱟ ᱞᱮᱠᱟ ᱦᱩᱫᱤᱥ ᱠᱟᱛᱮ ᱥᱮ ᱚᱠᱚᱭ ᱴᱷᱤᱠᱟᱹ ᱛᱮ ᱥᱮ ᱚᱠᱚᱭ ᱟᱹᱭᱩᱨ ᱛᱮ ᱱᱚᱰᱮ ᱦᱚᱲ ᱠᱚ ᱢᱮᱱᱟ, ᱥᱟᱱᱛᱟᱲ ᱦᱚᱲ ᱠᱚ ᱢᱮᱱᱟ, ᱟᱵᱚ ᱫᱚ ᱵᱟᱝᱢᱟ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ᱾ ᱟᱨ ᱱᱚᱰᱮ ᱡᱟᱦᱟᱸ ᱧᱮᱞᱚᱜ ᱠᱟᱱᱟ, ᱡᱚᱛᱚ ᱜᱮ ᱢᱩᱨᱛᱤ ᱯᱮ ᱞᱮᱠᱟᱛᱮ, ᱢᱟᱱᱮ ᱢᱩᱴᱷᱟᱹᱱ ᱞᱮᱠᱟᱛᱮ ᱯᱮ ᱵᱚᱸᱜᱟ ᱵᱩᱨᱩᱭᱮᱫᱟ᱾ ᱚᱱᱟ ᱞᱟᱹᱜᱤᱫ ᱪᱮᱫ ᱮᱢ ᱵᱟᱰᱟᱭᱟ? ᱡᱟᱦᱮᱨ ᱜᱮ ᱵᱟᱝ ᱨᱟᱢ ᱢᱚᱱᱫᱤᱨ ᱵᱟᱝ ᱵᱮᱱᱟᱜᱼᱟ ᱛᱚ? ᱡᱟᱦᱮᱨ ᱜᱮ ᱱᱚᱣᱟ ᱥᱤᱵ ᱢᱚᱱᱫᱤᱨ ᱵᱟᱝ ᱵᱮᱱᱟᱜᱼᱟ ᱛᱚ? ᱡᱚᱦᱟᱨ ᱜᱮ, ᱤᱧ ᱥᱩᱢᱚᱱ ᱴᱩᱰᱩ ᱟᱨ ᱟᱯᱮ ᱯᱮ ᱧᱮᱞ ᱮᱫᱟ ᱥᱟᱨ ᱥᱟᱹᱜᱩᱱ ᱢᱤᱰᱤᱭᱟ᱾ ᱟᱨ ᱛᱤᱦᱤᱧ ᱫᱚ ᱡᱟᱦᱟᱸ ᱵᱟᱦᱟ ᱵᱚᱸᱜᱟ ᱦᱩᱭᱩᱜ ᱠᱟᱱᱟ, ᱡᱟᱦᱟᱸ 1 ᱛᱟᱹᱨᱤᱠᱷ ᱠᱷᱚᱡ ᱢᱟᱨᱪ ᱨᱮᱭᱟᱜ, ᱟᱨ ᱛᱤᱦᱤᱧ ᱦᱚᱸ ᱚᱱᱠᱟ ᱜᱮ ᱱᱚᱰᱮ ᱟᱨᱱᱟ ᱟᱛᱳ ᱨᱮ ᱡᱟᱦᱟᱸ ᱵᱟᱦᱟ ᱵᱚᱸᱜᱟ ᱦᱩᱭᱩᱜ ᱠᱟᱱᱟ, ᱟᱫᱚ ᱚᱱᱟ ᱜᱮ ᱦᱟᱸᱜ ᱵᱚᱱ ᱧᱮᱞ ᱦᱚᱪᱚ ᱵᱚᱱᱟ ᱪᱮᱫ ᱠᱚ ᱦᱩᱭᱩᱜ ᱠᱟᱱᱟ᱾ ᱠᱤᱱᱛᱩ ᱱᱤᱭᱟᱹ ᱵᱷᱤᱰᱤᱭᱳ ᱫᱚ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ ᱟᱨ ᱯᱮ ᱠᱚᱢᱮᱱᱴ ᱛᱟᱵᱚᱱᱟ, ᱥᱮᱭᱟᱨ ᱛᱟᱵᱚᱱᱟ ᱯᱮ᱾ ᱫᱮᱞᱟ ᱵᱚᱱ ᱛᱚᱵᱮ ᱱᱚᱣᱟ ᱡᱟᱦᱮᱨ ᱨᱮᱱ ᱞᱟᱦᱟᱨᱮ ᱵᱚᱸᱜᱟ ᱵᱚᱱ ᱧᱮᱞ ᱞᱮᱠᱚ ᱜᱮ᱾ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱡᱟᱦᱟᱸ ᱟᱨᱱᱟ ᱟᱛᱳ ᱦᱮᱡ ᱦᱩᱭ ᱠᱟᱱᱟ, ᱛᱚ ᱱᱚᱰᱮ ᱟᱹᱰᱤ ᱫᱤᱱ ᱠᱷᱚᱱ ᱜᱮ ᱱᱚᱝᱠᱟ ᱵᱟᱦᱟ ᱵᱚᱸᱜᱟ ᱠᱚ ᱵᱚᱸᱜᱟᱭᱟ᱾ ᱟᱨ ᱛᱤᱦᱤᱧ ᱚᱱᱠᱟ ᱞᱮᱠᱟᱛᱮ ᱱᱚᱰᱮ ᱥᱮᱴᱮᱨ ᱦᱩᱭ ᱠᱟᱱᱟ᱾ ᱱᱚᱰᱮ ᱪᱮᱫ ᱠᱚ ᱦᱟᱸᱜ ᱠᱚ ᱵᱟᱦᱟ ᱵᱚᱸᱜᱟ ᱨᱮᱠᱚ ᱵᱚᱸᱜᱟᱭᱮᱫ ᱠᱚᱣᱟ, ᱪᱮᱫ ᱠᱚ ᱪᱤᱞᱤ ᱠᱚᱠᱚ ᱵᱚᱸᱜᱟ ᱟᱠᱚ ᱠᱟᱱᱟ, ᱚᱱᱟ ᱠᱚᱜᱮ ᱱᱩᱠᱩ ᱴᱷᱮᱱ ᱵᱚᱱ ᱵᱟᱰᱟᱭᱟ᱾ ᱦᱮᱸ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱩᱯᱨᱩᱢ ᱫᱚ ᱟᱨᱱᱟ ᱟᱹᱛᱩ ᱫᱚ, ᱱᱚᱰᱮ ᱫᱚ ᱡᱟᱦᱟᱸ ᱟᱵᱮᱱᱟᱜ ᱧᱩᱛᱩᱢ? ᱯᱟᱹᱦᱤᱞ ᱢᱚᱝᱜᱚᱞ ᱢᱟᱨᱰᱤ᱾ ᱟᱵᱮᱱ, ᱡᱟᱦᱟᱸ ᱱᱚᱣᱟ ᱟᱨᱱᱟ ᱟᱹᱛᱩ ᱨᱮᱱ ᱫᱚ ᱪᱮᱫ ᱞᱮᱠᱟ ᱟᱵᱮᱱ ᱞᱮᱠᱷᱟ ᱦᱚᱲ? ᱟᱨᱱᱟ ᱟᱹᱛᱩ ᱨᱮᱱ ᱫᱚ ᱤᱧ ᱫᱚ ᱠᱩᱰᱟᱹᱢ ᱱᱟᱭᱠᱮ ᱠᱟᱹᱱᱟᱹᱧ᱾ ᱟᱪᱪᱷᱟ᱾ ᱟᱫᱚ ᱱᱤᱭᱟᱹ ᱟᱹᱛᱩ ᱨᱮᱫᱚ ᱡᱟᱦᱟᱸ ᱡᱟᱦᱮᱨ ᱵᱚᱸᱜᱟ ᱦᱩᱭᱩᱜ ᱠᱟᱱ ᱯᱨᱚᱛᱮᱠ ᱵᱚᱪᱷᱚᱨ ᱨᱮ ᱦᱳᱞᱤ ᱯᱩᱡᱟᱹ ᱨᱮ ᱫᱚ ᱩᱱᱠᱩ ᱥᱤᱢ ᱠᱚᱜᱮ ᱞᱟᱜᱟᱜ ᱠᱟᱱᱟ, ᱯᱟᱣᱨᱟ ᱠᱚᱜᱮ ᱟᱨ ᱠᱚᱞᱟ ᱥᱮᱵᱟ ᱱᱤᱭᱟᱹ ᱠᱚᱜᱮ, ᱟᱨ ᱱᱩᱠᱩ ᱡᱟ ᱢᱩᱨᱛᱤ ᱯᱤᱞᱪᱩ ᱦᱟᱲᱟᱢ ᱯᱤᱞᱪᱩ ᱵᱩᱲᱦᱤ ᱱᱟᱭᱠᱮ ᱵᱟᱵᱟ ᱠᱚ ᱟᱨ ᱩᱱᱠᱩ ᱥᱤᱵ ᱠᱟᱹᱞᱤ ᱠᱚ, ᱩᱱᱠᱩ ᱠᱚ ᱢᱮᱱᱟᱜ ᱠᱚ, ᱨᱟᱢ ᱞᱚᱠᱷᱚᱱ ᱠᱚ, ᱦᱚᱱᱩᱢᱟᱱ ᱠᱚ, ᱟᱨ ᱵᱟᱝ ᱱᱚᱰᱮ ᱦᱟᱸᱜ ᱚᱱᱠᱟ ᱧᱮᱞ ᱮᱱᱟ, ᱱᱚᱰᱮ ᱟᱹᱰᱤ ᱜᱟᱱ ᱢᱟᱱᱮ ᱵᱚᱸᱜᱟ ᱦᱮᱱᱟᱜ ᱠᱚᱣᱟ, ᱟᱹᱰᱤ ᱰᱷᱮᱨ, ᱦᱮᱸ, ᱢᱚᱴᱟᱢᱩᱴᱤ 13-14 ᱴᱤ ᱢᱮᱱᱟᱜ ᱠᱚᱣᱟ᱾ ᱦᱮᱸ᱾ ᱛᱚ ᱱᱚᱰᱮ, ᱦᱮᱸ, ᱱᱩᱠᱩ ᱠᱚ ᱦᱟᱸᱜ ᱚᱠᱚᱭ ᱠᱚ ᱠᱟᱱᱟ ᱠᱚ ᱱᱚᱰᱮ ᱫᱚ? ᱱᱩᱠᱩ ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱱᱩᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ ᱟᱨ ᱡᱟᱦᱮᱨ ᱮᱨᱟ ᱜᱚᱸᱥᱟᱭ ᱮᱨᱟ ᱠᱚ᱾ ᱟᱨ ᱛᱟᱹᱨᱩᱵ ᱢᱮᱱᱟᱭᱟ, ᱢᱟᱱᱮ ᱡᱤᱞ ᱢᱮᱱᱟᱭᱟ, ᱱᱤᱠᱩ ᱠᱚᱜᱮ ᱢᱮᱱᱟᱜ ᱠᱚᱣᱟ᱾ ᱱᱤᱠᱩ ᱠᱚᱜᱮ ᱢᱮᱱᱟᱜ ᱠᱚᱣᱟ ᱥᱟᱶᱛᱮᱱ ᱠᱚ᱾ ᱟᱫᱚ ᱦᱟᱸᱜ ᱱᱚᱰᱮ ᱦᱟᱸᱜ ᱦᱚᱲ ᱠᱚᱠᱚ ᱞᱟᱹᱭᱟ, ᱱᱤᱛᱚᱜ ᱦᱚᱲ ᱠᱚᱠᱚ ᱞᱟᱹᱭᱫᱟ, ᱟᱵᱚ ᱚᱱᱟ ᱢᱩᱨᱛᱤ ᱫᱚ ᱵᱟᱵᱚᱱ ᱯᱩᱡᱟᱹ ᱠᱚᱣᱟ᱾ ᱱᱚᱰᱮ ᱦᱟᱸᱜ ᱧᱮᱞᱚᱜ ᱠᱟᱱᱟ ᱮᱠᱷᱮᱱ ᱢᱩᱨᱛᱤ ᱨᱮ ᱢᱩᱴᱷᱟᱹᱱ ᱞᱮᱠᱟᱛᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ 25 ᱵᱚᱪᱷᱚᱨ ᱦᱩᱭᱱᱟ ᱱᱤᱭᱟᱹ ᱯᱩᱡᱟᱹ ᱫᱚ ᱪᱟᱞᱟᱜ ᱠᱟᱱᱟ᱾ ᱱᱤᱭᱟᱹ ᱞᱟᱦᱟ ᱟᱢᱚᱞ ᱠᱷᱚᱱ ᱜᱮ ᱱᱤᱭᱟᱹ ᱫᱚ ᱢᱩᱨᱛᱤ ᱯᱩᱡᱟᱹ ᱫᱚ ᱪᱟᱞᱟᱜ ᱠᱟᱱᱟ᱾ ᱟᱨ ᱛᱤᱱᱟᱹᱜ ᱫᱤᱱ ᱠᱷᱚᱱ ᱱᱚᱣᱟ ᱢᱩᱨᱛᱤ ᱯᱮ ᱯᱩᱡᱟᱹ ᱵᱟᱲᱟ ᱟᱠᱚ ᱠᱟᱱᱟ? 25 ᱵᱚᱪᱷᱚᱨ ᱦᱩᱭᱱᱟ᱾ 25 ᱵᱚᱪᱷᱚᱨ᱾ ᱤᱱᱟᱹ ᱢᱟᱲᱟᱝ ᱫᱚ? ᱤᱱᱟᱹ ᱢᱟᱲᱟᱝ ᱫᱚ ᱚᱱᱟ ᱫᱚ ᱢᱟᱨᱮ ᱢᱟᱹᱡᱷᱤ ᱨᱮ ᱛᱟᱦᱮᱸ ᱠᱟᱱᱟ, ᱛᱚ ᱠᱷᱟᱹᱞᱤ ᱡᱟᱦᱮᱨ ᱯᱩᱡᱟᱹ ᱜᱮ ᱦᱩᱭᱩᱜ ᱠᱟᱱ ᱛᱟᱦᱮᱱᱟ᱾ ᱡᱟᱦᱟᱸ ᱞᱮᱠᱟ ᱡᱟᱦᱮᱨ ᱨᱮᱠᱚ ᱯᱩᱡᱟᱹᱭᱟ᱾ ᱦᱮᱸ᱾ ᱮᱴᱟᱜ ᱠᱚᱨᱮ ᱧᱮᱞᱚᱜᱼᱟ ᱱᱚᱝᱠᱟ, ᱡᱟᱦᱟᱸ ᱠᱷᱟᱹᱞᱤ ᱫᱟᱨᱮ ᱜᱮ ᱛᱟᱦᱮᱱᱚᱜᱼᱟ ᱚᱱᱠᱟ᱾ ᱟᱨ ᱚᱱᱠᱟ ᱞᱮᱠᱟᱨᱮ ᱛᱤᱦᱤᱧ ᱦᱟᱸᱜ ᱱᱚᱰᱮ ᱧᱮᱞ ᱮᱱᱟ, ᱢᱟᱱᱮ ᱱᱚᱝᱠᱟ ᱯᱮ ᱯᱩᱡᱟᱹᱭᱮᱫᱟ᱾ ᱫᱤᱥᱚᱢ ᱨᱮ ᱪᱮᱫ ᱥᱟᱸᱫᱮᱥ ᱯᱮ ᱮᱢᱟ? ᱟᱯᱮ ᱱᱚᱰᱮ ᱱᱚᱝᱠᱟ ᱯᱮ ᱵᱚᱸᱜᱟ ᱵᱩᱨᱩᱭᱮᱫ ᱠᱟᱱ᱾ ᱡᱮᱴᱟ ᱟᱞᱮ ᱞᱮ ᱠᱟᱹᱢᱤᱭᱮᱫ ᱠᱟᱱ, ᱱᱤᱭᱟᱹ ᱥᱟᱸᱫᱮᱥ ᱜᱮᱞᱮ ᱮᱢᱟ, ᱟᱨ ᱮᱴᱟᱜ ᱥᱟᱸᱫᱮᱥ ᱫᱚ ᱡᱟᱦᱟᱱᱟᱜ ᱫᱚ ᱟᱞᱮ ᱪᱮᱫ ᱞᱮ ᱮᱢᱟ? ᱟᱞᱮ ᱡᱚᱠᱷᱚᱱ 25 ᱵᱚᱪᱷᱚᱨ ᱱᱤᱭᱟᱹ ᱞᱮ ᱠᱟᱹᱢᱤᱭᱮᱫ ᱠᱟᱱᱟ, ᱤᱱᱠᱟᱹ ᱤᱱᱟᱹᱜ ᱜᱮᱞᱮ ᱮᱢᱟ, ᱤᱱᱟᱹ ᱠᱟᱛᱷᱟ ᱜᱮᱞᱮ ᱮᱢ ᱫᱟᱲᱮᱭᱟᱜᱼᱟ᱾ ᱴᱷᱤᱠ ᱜᱮᱭᱟ, ᱟᱹᱰᱤ ᱟᱹᱰᱤ ᱦᱮᱸ, ᱛᱟᱭᱚᱢ ᱛᱮ ᱡᱩᱫᱤ ᱡᱮᱴᱟ ᱯᱚᱨᱤᱵᱚᱨᱛᱚᱱ ᱦᱩᱭᱩᱜ ᱠᱷᱟᱱ, ᱚᱱᱟ ᱫᱚ ᱯᱚᱨᱮ ᱛᱮ ᱦᱟᱸᱜ, ᱚᱱᱟ ᱫᱚ ᱠᱟᱹᱢᱤ ᱦᱚᱨᱟ ᱫᱚ ᱡᱮᱴᱟ ᱟᱵᱚᱣᱟᱜ ᱵᱚᱸᱜᱟ ᱯᱩᱡᱟᱹ ᱡᱮᱴᱟ ᱦᱩᱭᱩᱜ ᱠᱟᱱᱟ, ᱚᱱᱟ ᱫᱚ ᱠᱷᱟᱹᱴᱤ ᱜᱮᱢᱟ ᱠᱟᱹᱢᱤᱜ ᱠᱟᱱᱟ ᱛᱚ᱾ ᱟᱫᱚ ᱡᱟᱦᱟᱸ ᱠᱚ ᱞᱟᱦᱟ ᱧᱚᱜ ᱠᱚ ᱦᱟᱲᱟᱢ ᱠᱚᱠᱚ ᱛᱟᱦᱮᱸ ᱠᱟᱱᱟ, ᱵᱚᱞᱮ ᱯᱤᱞᱪᱩ ᱦᱟᱲᱟᱢ ᱯᱤᱞᱪᱩ ᱵᱩᱲᱦᱤ ᱥᱟᱶᱛᱮ ᱱᱩᱠᱩ ᱡᱟᱦᱮᱨ ᱮᱨᱟ ᱜᱚᱸᱥᱟᱭ ᱮᱨᱟ ᱱᱩᱠᱩ ᱠᱚ ᱨᱟᱠᱟᱵ ᱠᱟᱜ ᱠᱚᱣᱟ᱾ ᱵᱚᱞᱮ ᱱᱤᱛᱚᱜ ᱫᱚ ᱩᱱᱠᱩ ᱨᱮᱱ ᱦᱚᱯᱚᱱ ᱜᱤᱫᱽᱨᱟᱹ ᱠᱚ ᱠᱟᱹᱢᱤ ᱠᱟᱱᱟ᱾ ᱱᱤᱭᱟᱹ ᱠᱟᱱᱟ ᱠᱟᱛᱷᱟ ᱫᱚ᱾ ᱱᱤᱭᱟᱹ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱮᱸ, ᱡᱚᱦᱟᱨ᱾ ᱡᱚᱦᱟᱨ ᱜᱮ, ᱤᱧ ᱥᱩᱢᱚᱱ ᱴᱩᱰᱩ᱾ ᱟᱨ ᱡᱟᱦᱟᱸ ᱱᱚᱰᱮ ᱵᱚᱱ ᱧᱮᱞ ᱮᱫᱟ, ᱡᱟᱦᱮᱨ ᱵᱚᱸᱜᱟ ᱦᱩᱭᱩᱜ ᱠᱟᱱᱟ, ᱟᱫᱚ ᱚᱸᱰᱮᱱᱤᱡ ᱡᱟᱦᱟᱸ ᱱᱚᱣᱟ ᱟᱛᱳ ᱨᱮᱱ ᱢᱟᱹᱡᱷᱤ ᱵᱟᱵᱟ, ᱟᱭᱟᱜ ᱢᱚᱪᱟ ᱛᱮᱜᱮ ᱟᱭᱟᱜ ᱩᱯᱨᱩᱢ ᱵᱚᱱ ᱵᱟᱰᱟᱭᱟ᱾ ᱡᱚᱦᱟᱨ ᱜᱮ, ᱤᱧ ᱢᱩᱱᱥᱤ ᱥᱚᱨᱮᱱ, ᱡᱟᱦᱟᱸᱭ ᱫᱚ ᱟᱨᱱᱟ ᱟᱛᱳ, ᱱᱚᱣᱟ ᱟᱛᱳ ᱨᱮᱱ ᱢᱟᱹᱡᱷᱤ ᱦᱟᱲᱟᱢ ᱠᱟᱹᱱᱟᱹᱧ᱾ ᱛᱚ ᱢᱟ᱾ ᱴᱷᱤᱠ ᱜᱮᱭᱟ, ᱱᱚᱰᱮ ᱱᱩᱭ ᱢᱟᱹᱡᱷᱤ ᱵᱟᱵᱟ ᱠᱟᱱᱟᱭ᱾ ᱟᱫᱚ ᱱᱚᱜᱼᱚᱭ ᱵᱚᱱ ᱵᱚᱸᱜᱟ ᱵᱩᱨᱩᱭᱮᱫ ᱠᱟᱱ ᱱᱚᱰᱮ ᱦᱟᱸᱜ, ᱟᱫᱚ ᱱᱚᱰᱮ ᱦᱟᱸᱜ ᱮᱴᱟᱜ ᱠᱚᱨᱮ ᱧᱮᱞᱚᱜᱼᱟ ᱥᱮ ᱫᱤᱥᱚᱢ ᱠᱚᱨᱮ ᱧᱮᱞᱚᱜᱼᱟ ᱡᱮ ᱢᱩᱴᱷᱟᱹᱱ ᱨᱮᱫᱚ ᱦᱟᱸᱜ ᱵᱟᱠᱚ ᱵᱚᱸᱜᱟ ᱵᱩᱨᱩᱭᱟ᱾ ᱟᱯᱮ ᱦᱟᱸᱜ ᱱᱚᱰᱮ ᱚᱱᱟ ᱢᱩᱴᱷᱟᱹᱱ ᱨᱮᱯᱮ ᱵᱚᱸᱜᱟ ᱵᱩᱨᱩᱭᱮᱫᱟ᱾ ᱱᱚᱣᱟ ᱚᱠᱟ ᱞᱮᱠᱟ ᱦᱩᱫᱤᱥ ᱠᱟᱛᱮ ᱥᱮ ᱚᱠᱚᱭ ᱥᱤᱠᱟᱹᱣ ᱛᱮ ᱥᱮ ᱚᱠᱚᱭ ᱟᱹᱭᱩᱨ ᱛᱮ ᱱᱚᱣᱟ ᱯᱮ ᱯᱩᱡᱟᱹ? ᱦᱮᱸ, ᱱᱚᱣᱟ ᱫᱚ ᱪᱟᱞᱳ, ᱱᱚᱣᱟ ᱫᱚ ᱡᱟ ᱧᱮᱞᱚᱜ ᱠᱟᱱᱟ, ᱟᱞᱮ ᱫᱚ ᱮᱱᱛᱮ ᱡᱟᱞᱮ ᱦᱟᱨᱟ ᱧᱟᱢ ᱠᱟᱜ ᱛᱮ ᱱᱚᱣᱟ ᱫᱚ ᱱᱚᱝᱠᱟ ᱜᱮ ᱢᱩᱨᱛᱤ ᱠᱚ ᱨᱟᱠᱟᱵ ᱟᱹᱜᱩᱭᱮᱫ ᱠᱚᱣᱟ, ᱥᱮ ᱚᱱᱟ ᱟᱭᱤᱱ ᱛᱮᱜᱮ ᱟᱞᱮ ᱦᱚᱸ ᱥᱮ ᱥᱮᱫᱟᱭ ᱡᱟᱦᱟᱸ ᱦᱟᱲᱟᱢ ᱠᱚ ᱛᱟᱦᱮᱸ ᱠᱟᱱᱟ, ᱩᱱᱠᱩ ᱵᱤᱫᱟᱹᱞ ᱠᱷᱚᱱ ᱜᱮ ᱱᱚᱣᱟ ᱫᱚ ᱵᱚᱞᱮ ᱱᱚᱝᱠᱟ ᱫᱚ ᱦᱩᱭ ᱦᱤᱡᱩᱜ ᱠᱟᱱᱟ᱾ ᱟᱫᱚ ᱚᱱᱟ ᱵᱤᱫᱟᱹᱞ ᱛᱮᱜᱮ ᱟᱞᱮ ᱦᱚᱸᱞᱮ ᱨᱟᱠᱟᱵ ᱟᱹᱜᱩᱭᱮᱫᱟ, ᱡᱮᱦᱮᱛᱩ ᱠᱚ ᱞᱟᱹᱭ ᱦᱚᱴᱚ ᱠᱟᱜ ᱦᱟᱲᱟᱢ ᱦᱚᱲ ᱡᱮ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱱᱩᱠᱩ ᱵᱚᱞᱮ ᱟᱵᱚ ᱥᱮᱫᱟᱭ ᱟᱵᱚ ᱦᱚᱲ ᱦᱚᱯᱚᱱ ᱨᱮᱱ ᱫᱚ ᱥᱮ ᱥᱮᱫᱟᱭ ᱱᱩᱠᱤᱱ ᱢᱟᱹᱱᱢᱤ ᱫᱚ ᱵᱚᱞᱮ ᱡᱟᱦᱟᱸ ᱠᱚ ᱡᱟᱱᱟᱢ ᱞᱮᱫ ᱵᱚᱱᱟ, ᱥᱮ ᱱᱩᱠᱤᱱ ᱜᱮ ᱵᱚᱞᱮ ᱠᱤᱱ ᱯᱨᱚᱛᱷᱚᱢ ᱫᱚᱠᱤᱱ ᱥᱨᱤᱥᱴᱤ ᱞᱮᱱᱟ ᱥᱮ, ᱟᱫᱚ ᱚᱱᱟ ᱦᱤᱥᱟᱹᱵ ᱛᱮ ᱱᱩᱠᱤᱱ ᱫᱚ ᱞᱮ ᱨᱟᱠᱟᱵᱮᱫ ᱠᱤᱱᱟ, ᱡᱮᱢᱚᱱ ᱡᱟᱦᱮᱨ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱢᱮᱱᱟᱜ ᱠᱤᱱᱟ ᱟᱨ ᱡᱟᱦᱮᱨ ᱮᱨᱟ ᱜᱚᱸᱥᱟᱭ ᱮᱨᱟ, ᱚᱱᱟ ᱥᱟᱶᱛᱮ ᱨᱮᱱ ᱡᱟᱦᱟᱸᱭ ᱫᱚ ᱟᱨᱦᱚᱸ ᱢᱮᱱᱟᱜ ᱠᱚᱣᱟ, ᱟᱞᱮ ᱠᱟᱹᱞᱤ ᱜᱚᱜᱚ ᱢᱮᱱᱟᱭ ᱛᱟᱞᱮᱭᱟ, ᱱᱩᱭ ᱫᱚ ᱟᱨᱦᱚᱸ ᱢᱮᱱᱟᱜ ᱠᱚᱣᱟ ᱟᱭᱢᱟ ᱜᱮ᱾ ᱟᱫᱚ ᱡᱟᱦᱟᱸᱭ ᱛᱚ ᱛᱮ ᱵᱟᱲᱟᱭᱚᱜ ᱠᱟᱱᱟ ᱛᱮ ᱵᱟᱫ ᱵᱟᱹᱠᱤ ᱫᱚ ᱥᱤᱵ ᱯᱟᱨᱵᱚᱛᱤ ᱫᱚ ᱡᱮᱢᱚᱱ ᱫᱤᱠᱩ ᱨᱮᱱ ᱠᱟᱱᱟ ᱠᱚ ᱵᱚᱞᱮ᱾ ᱟᱫᱚ ᱚᱱᱟ ᱵᱟᱲᱟᱭ ᱦᱚᱛᱮ ᱨᱮᱦᱚᱸ ᱟᱞᱮ ᱫᱚ ᱡᱮᱦᱮᱛᱩ ᱥᱮᱫᱟᱭ ᱠᱚ ᱨᱟᱠᱟᱵ ᱟᱹᱜᱩ ᱠᱟᱜᱼᱟ, ᱚᱱᱟ ᱦᱚᱛᱮ ᱛᱮ ᱟᱞᱮ ᱦᱚᱸᱞᱮ ᱱᱩᱠᱤᱱ ᱫᱚᱞᱮ ᱨᱟᱠᱟᱵ ᱟᱹᱜᱩᱭᱮᱫ ᱠᱚᱣᱟ᱾ ᱠᱤᱱᱛᱩ ᱯᱚᱨᱚᱵᱚᱨᱛᱤ ᱠᱟᱞ ᱨᱮ ᱡᱩᱫᱤ ᱱᱚᱣᱟ ᱠᱚ ᱡᱤᱱᱤᱥ ᱪᱮᱫ ᱪᱮᱧᱡᱚᱜ ᱠᱷᱟᱱ, ᱛᱟᱦᱚᱞᱮ ᱫᱚ ᱟᱞᱮ ᱦᱚᱸᱞᱮ ᱪᱮᱧᱡᱽ ᱟᱹᱜᱩᱭᱟ ᱱᱚᱣᱟ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱮᱸ, ᱴᱷᱤᱠ ᱜᱮᱭᱟ, ᱡᱚᱦᱟᱨ ᱜᱮ᱾ ᱟᱵᱮᱱ ᱫᱚ ᱱᱚᱰᱮ ᱫᱚ ᱱᱟᱭᱠᱮ ᱥᱮ ᱪᱮᱫ ᱞᱮᱠᱟ? ᱦᱮᱸ, ᱱᱟᱭᱠᱮ᱾ ᱱᱟᱭᱠᱮ ᱵᱟᱵᱟ ᱠᱟᱱᱟᱭ ᱱᱩᱭ ᱫᱚ, ᱟᱨ ᱱᱩᱭ ᱴᱷᱮᱱ ᱠᱷᱚᱱ ᱟᱭᱟᱜ ᱩᱯᱨᱩᱢ ᱵᱚᱱ ᱵᱟᱲᱟᱭ ᱠᱟᱜ ᱞᱮᱜᱮ᱾ ᱤᱧ ᱫᱚ ᱱᱚᱣᱟ ᱟᱨᱱᱟ ᱟᱛᱳ ᱨᱮᱱ ᱱᱟᱭᱠᱮ ᱵᱟᱵᱟ ᱠᱟᱹᱱᱟᱹᱧ᱾ ᱱᱩᱭ ᱨᱚᱛᱚᱱ ᱦᱮᱢᱵᱨᱚᱢ ᱟᱨ ᱱᱩᱭ ᱢᱩᱱᱥᱤ ᱢᱟᱹᱡᱷᱤ ᱨᱮᱱ ᱱᱟᱭᱠᱮ ᱵᱟᱵᱟ ᱠᱟᱹᱱᱟᱹᱧ ᱤᱧ ᱫᱚ᱾ ᱟᱫᱚ ᱟᱞᱮ ᱢᱚᱴᱟᱢᱩᱴᱤ ᱱᱤᱭᱟᱹ ᱢᱮᱞᱟ ᱨᱮᱭᱟᱜ ᱵᱚᱭᱚᱥ ᱦᱩᱭᱱᱟ 25 ᱵᱚᱪᱷᱚᱨ᱾ 25 ᱵᱚᱪᱷᱚᱨ ᱞᱟᱦᱟᱨᱮ ᱱᱤᱭᱟᱹ ᱤᱧ ᱫᱟᱫᱩᱭ ᱠᱟᱹᱢᱤᱭᱮᱫ ᱠᱟᱱ ᱛᱟᱦᱮᱸᱫ, ᱤᱧ ᱫᱟᱫᱩ ᱠᱷᱚᱡ᱾ ᱛᱟᱨᱯᱚᱨᱮ ᱤᱧ ᱫᱟᱫᱩ ᱡᱚᱠᱷᱚᱱᱮ ᱜᱚᱡ ᱮᱱᱟ, ᱛᱟᱨᱯᱚᱨᱮ ᱤᱧ ᱱᱤᱭᱟᱹ ᱠᱟᱹᱢᱤ ᱫᱚᱧ ᱠᱟᱹᱢᱤᱭᱮᱫᱟ᱾ ᱟᱫᱚ ᱱᱤᱭᱟᱹ ᱠᱚ ᱠᱟᱹᱢᱤ ᱫᱚ ᱩᱱ ᱦᱤᱞᱳᱜ ᱠᱷᱚᱡ ᱜᱮ ᱢᱟᱱᱮ ᱧᱮᱞ ᱟᱹᱜᱩ ᱠᱟᱜᱼᱟ, ᱟᱹᱰᱤ ᱤᱭᱟᱹ ᱠᱟᱛᱮᱫ ᱠᱚ ᱢᱮᱞᱟᱭᱮᱫ ᱠᱟᱱ ᱛᱟᱦᱮᱸᱜᱼᱟ ᱩᱱᱠᱩ ᱦᱟᱲᱟᱢ ᱦᱚᱲ ᱠᱚ, ᱫᱟᱫᱩ ᱛᱟᱠᱚ ᱠᱚ ᱟᱨ ᱠᱟᱠᱩ ᱛᱟᱠᱚ ᱠᱚ᱾ ᱡᱮᱦᱮᱛᱩ ᱱᱤᱛᱚᱜ ᱩᱱᱠᱩ ᱠᱚ ᱵᱟᱹᱱᱩᱜ ᱠᱚᱣᱟ, ᱛᱚ ᱟᱞᱮ ᱠᱚ ᱤᱭᱟᱹᱨᱮ ᱯᱟᱲᱟᱣᱱᱟ ᱱᱤᱭᱟᱹ ᱢᱮᱞᱟ ᱫᱚ, ᱟᱫᱚ ᱟᱞᱮ ᱞᱮ ᱢᱮᱞᱟᱭᱮᱫᱟ᱾ ᱱᱚᱣᱟ ᱯᱤᱞᱪᱩ ᱵᱩᱲᱦᱤ ᱯᱤᱞᱪᱩ ᱦᱟᱲᱟᱢ ᱢᱮᱞᱟ, ᱡᱟᱦᱮᱨ ᱮᱨᱟ᱾ ᱦᱮᱸ, ᱟᱫᱚ ᱦᱟᱸᱜ ᱛᱤᱦᱤᱧ ᱢᱟ ᱦᱟᱸᱜ ᱡᱟᱦᱟᱸ ᱵᱟᱦᱟ ᱵᱚᱸᱜᱟ ᱠᱟᱱᱟ, ᱟᱫᱚ ᱵᱟᱦᱟ ᱵᱚᱸᱜᱟ ᱨᱮ ᱱᱩᱠᱤᱱ ᱦᱟᱸᱜ ᱯᱤᱞᱪᱩ ᱵᱩᱲᱦᱤ ᱯᱤᱞᱪᱩ ᱦᱟᱲᱟᱢ, ᱟᱨ ᱪᱤᱞᱤ ᱠᱚ ᱵᱚᱸᱜᱟ ᱱᱚᱰᱮ ᱯᱮ ᱵᱚᱸᱜᱟ ᱟᱠᱚ ᱠᱟᱱᱟ? ᱱᱚᱰᱮ ᱫᱚᱞᱮ ᱵᱚᱸᱜᱟ ᱟᱠᱚ ᱠᱟᱱᱟ ᱯᱨᱚᱛᱷᱚᱢ ᱫᱚ ᱯᱤᱞᱪᱩ ᱵᱩᱲᱦᱤ ᱯᱤᱞᱪᱩ ᱦᱟᱲᱟᱢ, ᱛᱟᱨᱯᱚᱨᱮ ᱡᱟᱦᱮᱨ ᱮᱨᱟ ᱜᱚᱸᱥᱟᱭ ᱮᱨᱟ, ᱠᱟᱹᱞᱤ ᱢᱟᱭ ᱜᱚᱜᱚ, ᱟᱨ ᱥᱤᱵ ᱯᱟᱨᱵᱚᱛᱤ, ᱨᱟᱢ ᱞᱚᱠᱷᱚᱱ, ᱩᱱᱠᱩ ᱠᱚᱜᱮᱞᱮ ᱵᱚᱸᱜᱟ ᱟᱠᱚ ᱠᱟᱱᱟ᱾ ᱢᱟᱱᱮ ᱥᱟᱶᱛᱮᱱ ᱠᱚᱫᱚ ᱟᱭᱢᱟ ᱠᱚᱜᱮ ᱢᱮᱱᱟᱜ ᱠᱚᱣᱟ, ᱟᱫᱚ ᱱᱩᱠᱩ ᱫᱚ ᱟᱥᱚᱞ ᱟᱥᱚᱞ ᱠᱚ ᱠᱟᱱ ᱛᱟᱞᱮᱭᱟ ᱠᱚ ᱟᱞᱮ᱾ ᱵᱚᱞᱮ ᱱᱚᱰᱮ ᱢᱤᱫᱴᱮᱡ ᱵᱤᱫ ᱫᱷᱤᱨᱤ ᱜᱟᱡᱟᱲ ᱠᱚ ᱢᱮᱛᱟᱣᱟᱜ ᱠᱟᱱᱟ, ᱟᱹᱰᱤ ᱞᱟᱹᱴᱩ ᱞᱟᱹᱴᱩ ᱡᱟᱦᱟᱸ ᱫᱷᱤᱨᱤ ᱢᱮᱱᱟᱜᱼᱟ, ᱫᱷᱤᱨᱤ ᱰᱷᱤᱝᱠᱤ ᱟᱨ ᱥᱤᱵᱟᱜ ᱚᱱᱟ ᱤᱭᱟᱹ ᱢᱮᱱᱟᱜᱼᱟ, ᱞᱤᱝᱜᱚ ᱢᱮᱱᱟᱜᱼᱟ, ᱚᱱᱟ ᱠᱚ ᱢᱮᱱᱟᱜ ᱛᱮ ᱚᱱᱟᱛᱮ ᱥᱤᱵ ᱟᱨ ᱯᱟᱨᱵᱚᱛᱤ ᱫᱚᱞᱮ ᱯᱩᱡᱟᱹ ᱟᱹᱠᱤᱱ ᱠᱟᱱᱟ᱾ ᱟᱫᱚ ᱟᱵᱚᱨᱮᱱ ᱦᱚᱲ ᱠᱚ ᱢᱮᱱᱟ, ᱥᱟᱱᱛᱟᱲ ᱦᱚᱲ ᱠᱚ ᱢᱮᱱᱟ, ᱟᱵᱚ ᱫᱚ ᱵᱟᱝᱢᱟ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ, ᱟᱨ ᱱᱚᱰᱮ ᱡᱟᱦᱟᱸ ᱧᱮᱞᱚᱜ ᱠᱟᱱᱟ, ᱡᱚᱛᱚ ᱜᱮ ᱢᱩᱨᱛᱤ ᱯᱮ ᱞᱮᱠᱟᱛᱮ, ᱢᱟᱱᱮ ᱢᱩᱴᱷᱟᱹᱱ ᱞᱮᱠᱟᱛᱮ ᱯᱮ ᱵᱚᱸᱜᱟ ᱵᱩᱨᱩᱭᱮᱫᱟ᱾ ᱱᱚᱣᱟ ᱞᱟᱹᱜᱤᱫ ᱪᱮᱫ ᱮᱢ ᱵᱟᱰᱟᱭᱟ ᱟᱢ? ᱟᱫᱚ ᱱᱚᱣᱟ ᱫᱚ ᱟᱞᱮ ᱫᱚ ᱥᱮᱫᱟᱭ ᱦᱟᱲᱟᱢ ᱠᱚᱠᱚ ᱠᱟᱹᱢᱤ ᱟᱹᱜᱩᱭᱮᱫᱟ, ᱯᱩᱡᱟᱹ ᱟᱹᱜᱩᱭᱮᱫᱟ, ᱟᱨ ᱠᱚ ᱢᱮᱞᱟ ᱟᱹᱜᱩ ᱟᱠᱟᱫ ᱛᱮ ᱟᱞᱮ ᱫᱚ ᱮᱫᱟᱞᱤᱧ ᱜᱤᱫᱽᱨᱟᱹ ᱫᱚ ᱱᱤᱭᱟᱹ ᱞᱮ ᱠᱟᱹᱢᱤ ᱠᱟᱱ ᱜᱮᱭᱟ ᱟᱨ ᱯᱩᱡᱟᱹᱭᱮᱫᱟ ᱩᱱᱠᱩ ᱧᱮᱞ ᱧᱮᱞ ᱛᱮ᱾ ᱟᱫᱚ ᱮᱴᱟᱜ ᱠᱚᱨᱮ ᱢᱟ ᱦᱟᱸᱜ ᱠᱚ ᱞᱟᱹᱭᱮᱫᱟ, ᱱᱤᱛᱚᱜ ᱯᱮ ᱥᱳᱥᱟᱞ ᱢᱤᱰᱤᱭᱟ ᱠᱚᱨᱮ ᱡᱟᱦᱟᱸ ᱵᱟᱰᱟᱭᱚᱜ ᱠᱟᱱ ᱜᱮᱭᱟ ᱥᱮ ᱫᱤᱥᱚᱢ ᱨᱮᱭᱟᱜ, ᱫᱮᱥ ᱫᱤᱥᱚᱢ ᱨᱮᱭᱟᱜ ᱠᱷᱚᱵᱚᱨ ᱠᱚᱵᱚᱱ ᱵᱟᱰᱟᱭᱮᱫ ᱜᱮᱭᱟ᱾ ᱟᱫᱚ ᱮᱱᱛᱮ ᱨᱮᱦᱚᱸ ᱟᱯᱮ ᱪᱮᱫ ᱯᱮ ᱞᱟᱹᱭᱟ ᱡᱮ ᱱᱤᱛᱚᱜ ᱠᱚ ᱢᱮᱱᱫᱟ ᱱᱩᱠᱩ ᱠᱚᱫᱚ ᱟᱵᱚᱨᱮᱱ ᱫᱚ ᱵᱟᱠᱚ ᱵᱟᱝ ᱠᱟᱱᱟ, ᱢᱟᱱᱮ ᱢᱩᱴᱷᱟᱹᱱ ᱯᱩᱡᱟᱹ ᱫᱚ ᱵᱟᱝ? ᱟᱫᱚ ᱟᱞᱮ ᱢᱟ ᱮᱱᱛᱮᱫ ᱚᱱᱟ ᱠᱚᱫᱚ ᱵᱟᱞᱮ ᱟᱸᱡᱚᱢ ᱟᱠᱟᱫᱼᱟ᱾ ᱟᱫᱚ ᱟᱞᱮ ᱫᱚᱞᱮ ᱵᱟᱰᱟᱭᱟ ᱟᱵᱚᱨᱮᱱ ᱠᱟᱱ ᱜᱮᱭᱟ ᱠᱚ ᱱᱩᱠᱩ᱾ ᱡᱚᱠᱷᱚᱱ ᱱᱩᱠᱤᱱ ᱯᱤᱞᱪᱩ ᱵᱩᱲᱦᱤ ᱯᱤᱞᱪᱩ ᱦᱟᱲᱟᱢ ᱫᱚ ᱵᱚᱞᱮ ᱟᱵᱚ ᱠᱤᱱ ᱥᱨᱤᱥᱴᱤ ᱞᱮᱫ ᱵᱚᱱᱟ, ᱡᱟᱱᱟᱢ ᱞᱮᱫ ᱵᱚᱱᱟ ᱠᱚ ᱱᱩᱠᱤᱱ ᱱᱚᱣᱟ ᱟᱵᱚ ᱤᱭᱟᱹᱨᱮ, ᱢᱟᱱᱮ ᱪᱮᱫ, ᱯᱨᱤᱛᱷᱤᱵᱤ ᱨᱮ, ᱯᱨᱤᱛᱷᱤᱵᱤ ᱨᱮᱫᱚ ᱵᱚᱞᱮ ᱟᱵᱚ ᱜᱮ ᱯᱨᱚᱛᱷᱚᱢ ᱱᱩᱠᱤᱱ ᱤᱭᱟᱹ ᱫᱚᱠᱤᱱ ᱡᱟᱱᱟᱢ ᱞᱮᱫ ᱵᱚᱱᱟ ᱯᱤᱞᱪᱩ ᱵᱩᱲᱦᱤ ᱯᱤᱞᱪᱩ ᱦᱟᱲᱟᱢ ᱫᱚ᱾ ᱟᱫᱚ ᱚᱱᱟᱛᱮ ᱱᱚᱰᱮᱱ ᱠᱚ ᱦᱟᱲᱟᱢ ᱦᱚᱲ ᱫᱚ ᱩᱱᱠᱩ ᱠᱚ ᱨᱟᱠᱟᱵ ᱠᱮᱫ ᱠᱚᱛᱮ ᱠᱚ ᱢᱮᱞᱟᱭᱮᱫᱟ ᱩᱱᱠᱩ ᱩᱯᱚᱞᱚᱠᱠᱷᱮ᱾ ᱟᱫᱚ ᱩᱱᱠᱩ ᱧᱮᱞ ᱧᱮᱞ ᱛᱮᱜᱮ ᱟᱞᱮ ᱦᱚᱸᱞᱮ ᱪᱟᱞᱟᱜ ᱠᱟᱱᱟ᱾ ᱚᱱᱟ ᱦᱤᱥᱟᱹᱵ᱾ ᱦᱮᱸ, ᱱᱩᱠᱩ ᱠᱚᱦᱚᱸ ᱠᱚ ᱟᱵᱚᱨᱮᱱ ᱠᱟᱱ ᱜᱮᱭᱟ᱾ ᱡᱟᱦᱟᱸ ᱯᱮ ᱞᱟᱹᱭ ᱠᱮᱫᱟ ᱠᱟᱹᱞᱤ ᱠᱚ, ᱥᱤᱵ ᱠᱚ, ᱟᱨᱦᱚᱸ ᱨᱟᱢ ᱞᱚᱠᱠᱷᱚᱱ, ᱱᱩᱠᱩ ᱫᱚ ᱵᱟᱝᱢᱟ ᱫᱤᱠᱩ ᱠᱚ ᱫᱟᱹᱵᱤᱫᱟ, ᱩᱱᱠᱩ ᱫᱚᱠᱚ ᱟᱞᱮᱨᱮᱱ ᱠᱟᱱᱟ᱾ ᱟᱨ ᱱᱚᱰᱮ ᱟᱯᱮ ᱦᱚᱸᱯᱮ ᱯᱩᱡᱟᱹᱭᱮᱫᱟ, ᱫᱤᱠᱩᱣᱟᱜ ᱫᱚ ᱦᱩᱭᱩᱜ ᱠᱟᱱᱟ ᱦᱤᱱᱫᱩ ᱫᱷᱚᱨᱚᱢ᱾ ᱟᱨ ᱟᱵᱚ ᱫᱚ ᱦᱟᱸᱜ, ᱟᱵᱚ ᱥᱟᱱᱛᱟᱲ ᱦᱚᱲ ᱫᱚ ᱪᱮᱫ ᱫᱷᱚᱨᱚᱢ ᱢᱮᱱᱛᱮᱢ ᱵᱟᱰᱟᱭᱟ? ᱟᱵᱚ ᱫᱚ ᱱᱤᱛᱚᱜ ᱢᱟ ᱫᱷᱚᱨᱢᱚ ᱢᱟ, ᱫᱷᱚᱨᱢᱚ ᱞᱤᱭᱮ ᱪᱟᱞᱟᱣ ᱞᱮᱱᱠᱷᱟᱡ ᱢᱟ ᱱᱤᱛ ᱢᱟ ᱟᱭᱢᱟ ᱜᱚᱴᱮᱡ ᱫᱷᱚᱨᱢᱚ ᱠᱟᱱᱟ᱾ ᱚᱠᱚᱭ ᱨᱟᱢ ᱫᱷᱚᱨᱢᱚ, ᱚᱠᱚᱭ ᱥᱚᱱᱟᱛᱚᱱ ᱫᱷᱚᱨᱢᱚ, ᱚᱠᱚᱭ ᱢᱟᱱᱮ ᱵᱤᱱᱫᱤᱱ ᱫᱷᱚᱨᱢᱚ, ᱚᱠᱚᱭ ᱫᱚ ᱱᱚᱣᱟ ᱥᱟᱞᱱᱟ ᱫᱷᱚᱨᱢᱚ, ᱟᱭᱢᱟ ᱫᱷᱚᱨᱢᱚ, ᱱᱤᱡᱮᱨ ᱱᱤᱡᱮᱨ ᱢᱟᱱᱮ ᱢᱟᱹᱡᱷᱤ ᱯᱟᱨᱜᱟᱱᱟ ᱫᱷᱚᱨᱢᱚ, ᱪᱮᱫ ᱪᱮᱫ ᱠᱚᱪᱚᱝ ᱟᱭᱢᱟ ᱜᱚᱴᱮᱡ ᱫᱷᱚᱨᱢᱚ ᱢᱮᱱᱟᱜ ᱛᱟᱵᱚᱱᱟ᱾ ᱟᱫᱚ ᱟᱞᱮ ᱫᱚ ᱱᱤᱛ ᱫᱷᱟᱹᱵᱤᱡ ᱫᱚ ᱚᱱᱟ ᱯᱟᱹᱦᱤᱞ ᱟᱵᱚ ᱥᱟᱱᱛᱟᱲ ᱥᱚᱢᱟᱡᱟᱜ ᱡᱮᱴᱟ ᱫᱷᱚᱨᱢᱚ ᱦᱤᱡᱩᱜᱚᱜ ᱠᱟᱱᱟ, ᱥᱟᱱᱛᱟᱲᱟᱜ ᱫᱷᱚᱨᱢᱚ, ᱚᱱᱟ᱾ ᱟᱫᱚ ᱦᱟᱸᱜ ᱱᱚᱣᱟ ᱦᱟᱸᱜ ᱡᱟᱦᱟᱸᱢ ᱞᱟᱹᱭ ᱠᱮᱫᱟ, ᱥᱤᱵ ᱠᱚ, ᱩᱱᱠᱩ ᱪᱮᱫ ᱠᱚ ᱫᱷᱚᱨᱢᱚ, ᱚᱱᱟ ᱠᱚᱨᱮᱱ ᱫᱚ ᱫᱤᱠᱩ ᱠᱚᱨᱮᱱ ᱵᱚᱸᱜᱟ ᱠᱚ ᱦᱩᱭᱩᱜ ᱠᱟᱱᱟ᱾ ᱟᱵᱚᱨᱮᱱ ᱵᱚᱸᱜᱟ ᱢᱟ ᱦᱟᱸᱜ ᱠᱚ ᱦᱩᱭᱩᱜ ᱠᱟᱱᱟ ᱡᱟᱦᱟᱸ ᱡᱟᱦᱮᱨ ᱮᱨᱟ, ᱜᱚᱸᱥᱟᱭ ᱮᱨᱟ, ᱟᱨ ᱡᱟᱦᱟᱸ ᱢᱟᱨᱟᱝ ᱵᱩᱨᱩ ᱠᱚ, ᱢᱚᱬᱮ ᱠᱚ, ᱛᱩᱨᱩᱭ ᱠᱚ, ᱱᱩᱠᱩ ᱠᱚ᱾ ᱟᱨ ᱚᱸᱰᱮ ᱢᱟ ᱮᱴᱟᱜ ᱠᱚ ᱵᱚᱸᱜᱟ ᱵᱩᱨᱩ ᱦᱩᱭᱩᱜ ᱠᱟᱱᱟ᱾ ᱟᱫᱚ ᱱᱚᱜᱼᱚ ᱱᱚᱣᱟ ᱤᱭᱟᱹ ᱛᱤᱧ ᱞᱟᱹᱭᱫᱟ, ᱩᱱᱠᱩ ᱢᱟ, ᱱᱩᱠᱩ ᱠᱚ ᱟᱵᱚᱨᱮᱱ ᱠᱟᱱ ᱜᱮ, ᱡᱟᱭᱦᱳᱠ, ᱚᱠᱚᱭ ᱠᱚ ᱪᱮᱫ ᱠᱚ ᱫᱷᱚᱨᱢᱚ ᱠᱚᱠᱚ ᱞᱟᱹᱭᱫᱟ, ᱦᱟᱱᱟ ᱱᱤᱭᱟᱹ ᱫᱷᱚᱨᱢᱚ, ᱫᱷᱚᱨᱚᱢ ᱠᱳᱰ ᱵᱟᱝ ᱧᱟᱢ ᱠᱟᱱ ᱛᱮ ᱥᱮ ᱪᱮᱫ ᱛᱮ, ᱢᱟᱱᱮ ᱦᱚᱲᱟᱜ ᱪᱮᱫ ᱦᱩᱫᱤᱥ ᱦᱮᱱᱟᱜ ᱛᱟᱠᱚᱣᱟ ᱵᱟᱹᱱᱩᱜ ᱛᱟᱠᱚᱣᱟ, ᱚᱱᱟ ᱫᱚ ᱩᱱᱠᱩ ᱜᱮ ᱦᱟᱸᱜ ᱠᱚ ᱞᱟᱹᱭᱟ᱾ ᱢᱟᱱᱮ ᱢᱮᱱᱠᱷᱟᱱ ᱱᱚᱰᱮ ᱦᱟᱸᱜ ᱚᱱᱮ ᱮᱴᱟᱜ ᱫᱷᱚᱨᱚᱢ, ᱮᱴᱟᱜ ᱵᱚᱸᱜᱟ ᱨᱮᱱ, ᱩᱱᱠᱩᱣᱟᱜ ᱢᱟ ᱫᱷᱚᱨᱚᱢ ᱠᱳᱰ ᱦᱮᱱᱟᱜ ᱴᱷᱤᱠ ᱜᱮᱭᱟ, ᱩᱱᱠᱩ ᱢᱟᱠᱚ ᱦᱤᱱᱫᱩ ᱫᱷᱚᱨᱚᱢ ᱨᱮᱱ ᱠᱟᱱ, ᱟᱨ ᱱᱩᱠᱩ ᱢᱟ ᱦᱟᱸᱜ ᱠᱚ ᱟᱵᱚᱨᱮᱱ ᱠᱟᱱ᱾ ᱡᱮᱢᱚᱱ ᱵᱚᱱ ᱵᱩᱡᱷᱟᱹᱣ ᱠᱮᱭᱟ, ᱟᱵᱚ ᱢᱟ ᱦᱟᱸᱜ ᱱᱚᱰᱮ ᱦᱟᱸᱜ ᱥᱤᱵ ᱠᱚᱵᱚᱱ ᱵᱚᱸᱜᱟ ᱟᱠᱚ ᱠᱟᱱᱟ᱾ ᱫᱤᱠᱩ ᱠᱚᱫᱚ ᱵᱟᱠᱚ ᱵᱚᱸᱜᱟ ᱟᱠᱚ ᱠᱟᱱᱟ, ᱢᱟᱨᱟᱝ ᱵᱩᱨᱩ ᱠᱚ, ᱡᱟᱦᱮᱨ ᱮᱨᱟ ᱠᱚ, ᱱᱩᱠᱩ ᱠᱚᱫᱚ ᱵᱟᱠᱚ ᱵᱚᱸᱜᱟ ᱵᱩᱨᱩ ᱟᱠᱚ ᱠᱟᱱᱟ᱾ ᱩᱱᱠᱩ ᱫᱚ ᱟᱵᱚ ᱦᱚᱲ ᱨᱮᱱ ᱫᱚ ᱵᱟᱠᱚ ᱥᱮ ᱪᱮᱫ ᱞᱮᱠᱟ? ᱩᱱᱠᱩ ᱫᱚ ᱟᱵᱚᱨᱮᱱ ᱫᱚ ᱵᱟᱠᱚ ᱵᱚᱸᱜᱟ ᱵᱩᱨᱩ ᱠᱟᱱᱟ᱾ ᱩᱱᱠᱩ ᱨᱮᱱ ᱟᱵᱚ ᱵᱚᱱ ᱵᱚᱸᱜᱟ ᱵᱩᱨᱩ ᱠᱟᱱᱟ, ᱦᱮᱸ ᱥᱮ ᱪᱮᱫ? ᱟᱫᱚ ᱱᱚᱣᱟ ᱟᱢ ᱪᱮᱫ ᱞᱮᱠᱟᱢ ᱵᱟᱰᱟᱭᱟ? ᱱᱩᱠᱩ ᱠᱚ ᱩᱱᱠᱩ ᱨᱮᱱ ᱠᱟᱱ ᱜᱮᱭᱟ ᱥᱮ ᱠᱚ ᱟᱵᱚᱨᱮᱱ ᱠᱟᱱᱟ? ᱥᱮ ᱠᱚ ᱡᱚᱛᱚ ᱠᱟᱱᱟ ᱥᱮ ᱪᱮᱫ ᱞᱮᱠᱟᱢ ᱵᱟᱰᱟᱭᱟ? ᱱᱩᱱᱟᱹᱜ ᱫᱷᱟᱹᱵᱤᱡ ᱢᱟ ᱮᱱᱛᱮ ᱤᱧ ᱢᱟ ᱟᱹᱣᱨᱤᱧ ᱵᱟᱰᱟᱭᱟ, ᱟᱹᱣᱨᱤᱧ ᱪᱮᱫᱟ ᱡᱮ ᱵᱚᱞᱮ ᱱᱚᱣᱟ ᱤᱭᱟᱹ ᱨᱮᱫᱚ ᱟᱹᱣᱨᱤᱧ ᱯᱟᱲᱟᱜᱼᱟ, ᱛᱮ ᱢᱟᱱᱮ ᱵᱟᱹᱧ ᱜᱩᱱᱟᱹᱱ ᱠᱟᱱᱟ ᱱᱤᱛ ᱫᱷᱟᱹᱵᱤᱡ ᱦᱚᱸ᱾ ᱱᱚᱣᱟ ᱫᱚ ᱮᱠ ᱱᱚᱢᱵᱚᱨ᱾ ᱱᱚᱣᱟ ᱫᱚ ᱩᱱᱠᱩ ᱨᱮᱱ ᱠᱟᱱᱟ ᱠᱚ ᱥᱮ ᱟᱵᱚᱨᱮᱱ ᱠᱟᱱᱟ ᱠᱚ᱾ ᱟᱞᱮ ᱢᱟᱞᱮ ᱜᱩᱱᱟᱹᱱᱚᱜ ᱠᱟᱱ ᱟᱵᱚᱨᱮᱱ ᱤᱭᱟᱹ ᱛᱮᱞᱮ ᱯᱩᱡᱟᱹᱭᱮᱫᱟ, ᱱᱩᱠᱩ ᱥᱤᱵ ᱵᱟᱵᱟ ᱟᱨ ᱤᱭᱟᱹ ᱫᱚ ᱱᱩᱠᱩ ᱨᱟᱢ ᱞᱚᱠᱷᱚᱱ ᱫᱚ ᱵᱚᱞᱮ ᱟᱵᱚᱨᱮᱱ ᱠᱟᱱᱟ ᱠᱚ᱾ ᱚᱱᱟ ᱤᱭᱟᱹᱛᱮ ᱨᱟᱢ ᱞᱚᱠᱷᱚᱱ ᱫᱚᱞᱮ ᱯᱩᱡᱟᱹ ᱟᱠᱚ ᱠᱟᱱᱟ᱾ ᱟᱫᱚ ᱩᱱᱠᱩ ᱢᱟᱠᱚ ᱞᱟᱹᱭᱮᱫ ᱠᱟᱱ ᱡᱟᱦᱟᱸ ᱠᱚ ᱵᱨᱟᱦᱢᱚᱱ ᱠᱟᱱᱟ, ᱛᱮᱦᱮᱧ ᱡᱩᱫᱤ ᱩᱱᱠᱩ ᱠᱚ ᱡᱩᱫᱤ ᱟᱵᱚᱨᱮᱱ ᱠᱚ ᱦᱩᱭ ᱠᱚᱜᱼᱟ, ᱛᱟᱦᱚᱞᱮ ᱛᱮᱦᱮᱧ ᱢᱟ ᱱᱚᱰᱮ ᱢᱟ ᱵᱨᱟᱦᱢᱚᱱ ᱠᱚ ᱯᱩᱡᱟᱹ ᱠᱮᱭᱟ, ᱥᱮ ᱪᱮᱫ ᱞᱮᱠᱟᱢ ᱵᱟᱲᱟᱭᱟ? ᱫᱤᱠᱩ ᱨᱮᱱ ᱫᱚ ᱡᱟᱦᱟᱸᱭ ᱦᱤᱱᱫᱩ ᱨᱮᱱ ᱠᱚ ᱞᱟᱹᱭ ᱞᱮᱠᱷᱟᱡ, ᱱᱩᱠᱩ ᱫᱚ ᱦᱟᱸᱜ ᱵᱨᱟᱦᱢᱚᱱ ᱠᱚ ᱯᱩᱡᱟᱹᱭᱟ᱾ ᱢᱩᱥᱞᱟᱹ ᱨᱮᱱ ᱠᱚ ᱦᱩᱭ ᱞᱮᱱᱠᱷᱟᱱ ᱩᱱᱠᱩ ᱫᱚ ᱤᱢᱟᱢ ᱠᱚ ᱪᱤᱞᱤ ᱠᱚ ᱦᱮᱱᱟᱜ ᱠᱚ ᱛᱟᱠᱚᱣᱟ, ᱩᱱᱠᱩ ᱠᱚ ᱯᱩᱡᱟᱹᱭᱟ᱾ ᱟᱨ ᱡᱟᱦᱟᱸ ᱥᱟᱱᱛᱟᱲ ᱨᱮᱱ, ᱟᱵᱚ ᱦᱚᱲ ᱨᱮᱱ, ᱱᱩᱠᱩ ᱫᱚ ᱦᱟᱸᱜ ᱱᱟᱭᱠᱮ ᱠᱚ ᱯᱩᱡᱟᱹᱭᱟ᱾ ᱱᱚᱣᱟ ᱫᱚ ᱱᱤᱛᱚᱜ ᱡᱮᱢᱚᱱ ᱦᱟᱸᱜ ᱤᱥᱟᱹᱭ ᱨᱮᱱ ᱠᱚ ᱦᱩᱭ ᱞᱮᱱᱠᱷᱟᱱ ᱩᱱᱠᱩ ᱫᱚ ᱯᱷᱟᱫᱟᱨ ᱠᱚ, ᱯᱟᱥᱴᱟᱨ ᱠᱚ, ᱩᱱᱠᱩ ᱠᱚ ᱯᱩᱡᱟᱹᱭᱟ᱾ ᱟᱯᱮ ᱦᱟᱸᱜ ᱪᱮᱫ ᱞᱮᱠᱟ ᱯᱮ ᱵᱟᱰᱟᱭᱟ? ᱱᱚᱣᱟ ᱫᱚ ᱡᱮ ᱧᱮᱞᱚᱜ ᱠᱟᱱᱟ ᱡᱮᱴᱟ, ᱱᱚᱣᱟ ᱫᱚ ᱥᱮᱫᱟᱭ ᱠᱷᱚᱱ ᱟᱞᱮ ᱛᱚ ᱱᱚᱣᱟ ᱮᱫᱟᱞ ᱱᱤᱡᱮ ᱞᱮ ᱨᱟᱠᱟᱵ ᱠᱟᱱᱟ ᱥᱮ ᱵᱟᱝ? ᱱᱚᱣᱟ ᱫᱚ ᱵᱟᱲᱟᱭᱚᱜ ᱠᱟᱱᱟ, ᱥᱳᱥᱟᱞ ᱢᱤᱰᱤᱭᱟ ᱦᱤᱥᱟᱹᱵ ᱛᱮ ᱱᱤᱛᱚᱜ ᱚᱱᱮᱠ ᱡᱟᱭᱜᱟ ᱨᱮᱜᱮ ᱧᱮᱞᱚᱜ ᱠᱟᱱᱟ ᱡᱮ ᱱᱩᱠᱩ ᱡᱮᱢᱚᱱ ᱥᱤᱵ ᱯᱟᱨᱵᱚᱛᱤ ᱥᱮ ᱱᱩᱠᱩ ᱫᱚ ᱟᱵᱚᱨᱮᱱ ᱫᱚᱠᱚ ᱵᱟᱝ ᱠᱟᱱᱟ᱾ ᱠᱤᱱᱛᱩ ᱦᱮᱸ, ᱱᱩᱠᱩ ᱫᱚ ᱟᱵᱚᱨᱮᱱ ᱠᱚ ᱵᱟᱝ ᱠᱟᱱᱟ, ᱠᱤᱱᱛᱩ ᱱᱚᱰᱮ ᱡᱮᱦᱮᱛᱩ ᱡᱩᱜᱮ ᱡᱩᱜᱽ ᱠᱚ ᱢᱮᱞᱟ ᱟᱹᱜᱩᱭᱮᱫᱟ, ᱠᱤᱱᱛᱩ ᱟᱞᱮ ᱫᱚ ᱡᱮᱴᱟ ᱟᱞᱮ ᱫᱚ ᱯᱤᱞᱪᱩ ᱦᱟᱲᱟᱢ, ᱯᱤᱞᱪᱩ ᱵᱩᱲᱦᱤ, ᱡᱟᱦᱮᱨ ᱮᱨᱟ, ᱜᱚᱸᱥᱟᱭ ᱮᱨᱟ, ᱢᱟᱨᱟᱝ ᱵᱩᱨᱩ, ᱛᱩᱨᱩᱭ ᱠᱚ, ᱟᱨᱦᱚᱸ ᱟᱭᱢᱟ ᱠᱚ ᱟᱵᱚ ᱦᱚᱲ ᱨᱮᱱ ᱵᱚᱸᱜᱟ ᱢᱮᱱᱟᱜ ᱠᱚᱣᱟ᱾ ᱛᱟᱨ ᱢᱚᱫᱽᱫᱷᱮ ᱱᱚᱰᱮ ᱫᱚ ᱱᱚᱣᱟ ᱠᱟᱨᱚᱱ ᱩᱱᱠᱩ ᱫᱚᱞᱮ ᱨᱟᱠᱟᱵ ᱟᱹᱜᱩᱭᱮᱫ ᱠᱚᱣᱟ, ᱮᱭ ᱠᱟᱨᱚᱱᱮ ᱡᱮᱦᱮᱛᱩ ᱥᱮᱫᱟᱭ ᱠᱷᱚᱱ ᱨᱟᱠᱟᱵ ᱢᱮᱱᱟᱜ ᱠᱚᱣᱟ, ᱢᱟᱱᱮ ᱱᱩᱠᱩ ᱥᱟᱶᱛᱮ ᱩᱱᱠᱩ ᱦᱚᱸᱠᱚ ᱛᱟᱦᱮᱸ ᱠᱟᱱᱛᱮ ᱚᱱᱟ ᱛᱮᱞᱮ ᱨᱟᱠᱟᱵ ᱟᱹᱜᱩᱭᱮᱫ ᱠᱚᱣᱟ᱾ ᱠᱤᱱᱛᱩ ᱟᱞᱮ ᱞᱮ ᱢᱮᱱᱫᱟ ᱢᱚᱛᱞᱚᱵ ᱩᱱᱠᱩ ᱵᱚᱱ ᱵᱟᱫ ᱠᱚᱣᱟ, ᱯᱟᱥᱮᱡ ᱡᱟᱦᱟᱱᱟᱜ ᱟᱵᱚ ᱚᱥᱩᱵᱤᱫᱷᱟ ᱦᱩᱭᱩᱜ ᱠᱷᱟᱡ, ᱛᱟᱦᱚᱞᱮ ᱩᱱᱠᱩ ᱥᱚᱸᱜᱮ ᱛᱮ, ᱦᱳᱭ, ᱩᱱᱠᱩ ᱦᱚᱸᱵᱚᱱ ᱨᱟᱠᱟᱵ ᱠᱟᱠᱚᱣᱟ᱾ ᱟᱪᱪᱷᱟ, ᱚᱱᱟ ᱠᱟᱨᱚᱱ ᱛᱮ ᱱᱚᱣᱟ ᱫᱚ ᱨᱟᱠᱟᱵ ᱦᱩᱭ ᱠᱟᱱᱟ ᱟᱨᱠᱤ ᱩᱱᱠᱩ ᱫᱚ᱾ ᱛᱤᱦᱤᱧ ᱦᱟᱸᱜ ᱱᱚᱰᱮ ᱯᱮ ᱫᱟᱹᱵᱤᱭᱮᱫᱟ, ᱛᱤᱦᱤᱧ ᱯᱮ ᱧᱮᱞᱮᱫ ᱜᱮᱭᱟ ᱜᱚᱴᱟ ᱥᱳᱥᱟᱞ ᱢᱤᱰᱤᱭᱟ ᱠᱚᱨᱮ, ᱜᱚᱴᱟ ᱫᱤᱥᱚᱢ ᱨᱮ, ᱡᱟᱦᱟᱸ ᱨᱟᱢ ᱢᱚᱱᱫᱤᱨ ᱛᱟᱦᱮᱸ ᱠᱟᱱᱟ, ᱨᱟᱢ ᱢᱚᱱᱫᱤᱨ ᱱᱤᱛᱚᱜ ᱠᱚ ᱵᱮᱱᱟᱣ ᱠᱮᱫᱟ, ᱚᱸᱰᱮ ᱫᱚ ᱡᱟᱦᱟᱸ ᱵᱟᱝᱢᱟ ᱚᱸᱰᱮ ᱢᱩᱥᱞᱟᱹᱣᱟᱜ ᱢᱚᱥᱡᱤᱫ ᱛᱟᱦᱮᱸ ᱠᱟᱱᱟ, ᱵᱟᱵᱨᱤ ᱢᱚᱥᱡᱤᱫ ᱧᱩᱛᱩᱢᱟᱱ᱾ ᱥᱮᱫᱟᱭ᱾ ᱦᱮᱸ, ᱥᱮᱫᱟᱭ ᱫᱚ ᱵᱟᱝ, ᱱᱚᱜᱼᱚᱭ ᱥᱩᱨ ᱫᱤᱱᱚᱜ ᱜᱮ ᱚᱱᱟ ᱨᱟᱹᱯᱩᱫ ᱠᱟᱛᱮ ᱨᱟᱢ ᱢᱚᱱᱫᱤᱨ ᱠᱚ ᱵᱮᱱᱟᱣ ᱠᱮᱫᱟ᱾ ᱛᱤᱦᱤᱧ ᱟᱯᱮ ᱱᱚᱰᱮ ᱱᱚᱝᱠᱟ ᱯᱮ ᱵᱚᱸᱜᱟ ᱵᱩᱨᱩᱭᱮᱫᱟ, ᱱᱚᱰᱮ ᱡᱟᱦᱮᱨ ᱠᱟᱱ ᱛᱟᱯᱮᱭᱟ ᱥᱮ ᱪᱮᱫ ᱠᱟᱱ ᱛᱟᱯᱮᱭᱟ, ᱵᱟᱹᱧ ᱵᱩᱡᱷᱟᱹᱣ ᱮᱫᱟ᱾ ᱡᱟᱦᱮᱨ ᱠᱟᱱ ᱜᱮᱭᱟ᱾ ᱡᱩᱫᱤ ᱡᱟᱦᱮᱨ ᱠᱟᱱᱟ ᱟᱨ ᱱᱚᱰᱮ ᱯᱮ ᱞᱟᱹᱭᱟ ᱥᱤᱵ ᱵᱚᱸᱜᱟ ᱦᱮᱱᱟᱭᱟ, ᱥᱤᱵ ᱵᱚᱸᱜᱟᱜ ᱠᱟᱱᱟ, ᱩᱱᱤᱭᱟᱜ ᱩᱱᱠᱩᱣᱟᱜ ᱢᱟ ᱦᱟᱸᱜ ᱯᱨᱚᱢᱟᱱ ᱦᱮᱱᱟᱜ ᱛᱟᱠᱚᱣᱟ᱾ ᱟᱯᱮ ᱯᱮ ᱞᱟᱹᱭᱫᱟ ᱡᱮᱦᱮᱛᱩ ᱚᱸᱰᱮ ᱥᱤᱵᱟᱜ ᱠᱟᱱᱟ, ᱠᱟᱹᱞᱤ ᱠᱚᱯᱮ ᱵᱚᱸᱜᱟ, ᱩᱱᱠᱩ ᱠᱚ ᱢᱮᱱᱟ ᱱᱚᱣᱟ ᱢᱟ ᱟᱞᱮᱭᱟᱜ ᱠᱟᱱ, ᱛᱟᱦᱚᱞᱮ ᱤᱱ ᱦᱤᱞᱳᱜ ᱪᱮᱫ ᱯᱮ ᱞᱟᱹᱭᱟ? ᱩᱱᱠᱩ ᱦᱟᱸᱜ ᱱᱚᱰᱮ ᱦᱤᱥᱟᱹᱵ ᱨᱮ ᱦᱟᱱᱟ ᱨᱟᱢ ᱢᱚᱱᱫᱤᱨ ᱥᱮᱫ ᱜᱮ ᱱᱤᱭᱟᱹ ᱛᱩᱞᱚᱱᱟ ᱞᱮᱠᱷᱟᱡ ᱱᱤᱭᱟᱹ, ᱛᱚᱠᱷᱚᱱ ᱱᱩᱠᱩ ᱫᱚ ᱱᱚᱣᱟ ᱠᱚ ᱫᱚᱠᱷᱚᱞ ᱫᱟᱲᱮᱭᱟᱜᱼᱟ᱾ ᱩᱱ ᱥᱚᱢᱚᱭ ᱪᱮᱫ ᱯᱮ ᱢᱮᱱᱟ ᱟᱯᱮ? ᱫᱚᱠᱷᱚᱞ ᱛᱮ ᱡᱮᱦᱮᱛᱩ ᱱᱚᱣᱟ ᱟᱞᱮ ᱮᱨᱤᱭᱟ ᱛᱮ ᱢᱮᱱᱟᱜᱼᱟ, ᱱᱚᱣᱟ ᱛᱚ ᱩᱱᱟᱹᱜ ᱦᱚᱴᱟᱛ ᱫᱚ ᱵᱟᱞᱮ ᱫᱚᱠᱷᱚᱞ ᱦᱚᱪᱚ ᱠᱚᱣᱟ ᱩᱱᱠᱩ ᱫᱚ᱾ ᱡᱩᱫᱤ ᱩᱱᱠᱩ ᱡᱩᱫᱤ ᱠᱚ ᱢᱮᱱ ᱠᱚᱣᱟ ᱡᱮ ᱟᱞᱮᱨᱮᱱ ᱵᱚᱸᱜᱟ ᱠᱟᱱᱟ ᱠᱚ, ᱛᱟᱦᱚᱞᱮ ᱱᱚᱰᱮ ᱫᱚ ᱮᱱᱛᱮ ᱮᱱᱦᱚᱸ ᱩᱱᱠᱩ ᱫᱚ ᱪᱮᱫᱟᱜ ᱞᱮ ᱵᱚᱞᱚ ᱦᱚᱪᱚ ᱠᱚᱣᱟ ᱩᱱᱠᱩ ᱫᱚ? ᱡᱩᱫᱤ ᱟᱞᱮ ᱦᱚᱲ ᱥᱚᱢᱟᱡᱽ ᱛᱮ ᱵᱚᱨᱪᱚᱢ ᱵᱟᱞᱮ ᱯᱩᱡᱟᱹ ᱠᱚᱣᱟ ᱵᱚᱨᱪᱚᱢ, ᱛᱟᱦᱚᱸ ᱱᱚᱣᱟ ᱡᱟᱭᱜᱟ ᱫᱚ ᱵᱟᱞᱮ ᱫᱚᱠᱷᱚᱞ ᱦᱚᱪᱚ ᱠᱚᱣᱟ ᱩᱱᱠᱩ ᱫᱚ᱾ ᱵᱟᱝ ᱦᱟᱸᱜ, ᱚᱱᱠᱟ ᱧᱮᱞ ᱞᱮᱠᱷᱟᱡ ᱢᱟ ᱚᱱᱟ ᱨᱟᱢ ᱢᱚᱱᱫᱤᱨ ᱦᱚᱸ ᱩᱱᱟᱹᱜ ᱢᱟᱨᱟᱝ ᱢᱚᱱᱫᱤᱨ ᱚᱸᱰᱮ ᱠᱚ ᱫᱚᱠᱷᱚᱞ ᱠᱮᱫ ᱜᱮᱭᱟ, ᱟᱨ ᱠᱚ, ᱮᱱᱛᱮ ᱵᱟᱵᱨᱤ ᱢᱚᱥᱡᱤᱫ ᱠᱚ ᱫᱚᱠᱷᱚᱞ ᱠᱟᱛᱮ ᱨᱟᱢ ᱢᱚᱱᱫᱤᱨ ᱠᱚ ᱵᱮᱱᱟᱣ ᱠᱮᱫᱟ᱾ ᱛᱮᱦᱮᱧ ᱚᱠᱟ ᱞᱮᱠᱟ ᱨᱮᱯᱮ ᱟᱴᱠᱟᱣ ᱱᱤᱭᱟᱹ? ᱩᱱᱠᱩ ᱦᱟᱸᱜ ᱟᱯᱮ ᱱᱚᱰᱮ ᱵᱟᱯᱮ ᱦᱮᱡ ᱦᱚᱪᱚ ᱠᱚᱣᱟ, ᱩᱱᱠᱩ ᱠᱳᱨᱴ ᱨᱮᱠᱚ ᱪᱟᱞᱟᱣ ᱫᱟᱲᱮᱭᱟᱜᱼᱟ ᱩᱱᱠᱩ᱾ ᱟᱫᱚ ᱤᱱ ᱥᱚᱢᱚᱭ ᱟᱯᱮ ᱪᱮᱫ ᱯᱮ ᱢᱮᱱᱟ? ᱠᱳᱨᱴ ᱢᱟ ᱚᱸᱰᱮᱱᱟᱜ ᱚᱰᱟᱨ ᱦᱮᱡ ᱞᱮᱱᱠᱷᱟᱱ ᱟᱯᱮ ᱪᱮᱫ ᱦᱚᱸ ᱵᱟᱯᱮ ᱪᱤᱠᱟ ᱫᱟᱲᱮᱭᱟᱜᱼᱟ᱾ ᱦᱮᱸ, ᱛᱚ ᱱᱤᱛᱚᱜ ᱫᱚ ᱤᱱᱟᱹ, ᱦᱮᱸ᱾ ᱡᱟᱦᱮᱨ ᱜᱮ ᱵᱟᱝ ᱨᱟᱢ ᱢᱚᱱᱫᱤᱨ ᱵᱟᱝ ᱵᱮᱱᱟᱜᱼᱟ ᱛᱚ? ᱦᱮᱸ, ᱱᱚᱰᱮ ᱫᱚ ᱡᱟᱦᱮᱨ ᱜᱮ ᱱᱚᱣᱟ ᱥᱤᱵ ᱢᱚᱱᱫᱤᱨ ᱵᱟᱝ ᱵᱮᱱᱟᱜᱼᱟ ᱛᱚ? ᱚᱱᱟ ᱜᱮᱛᱚ ᱱᱤᱛ ᱫᱷᱟᱹᱨᱤᱡ ᱛᱮ ᱱᱚᱰᱮ ᱟᱞᱮ ᱟᱵᱚ ᱦᱚᱲ ᱥᱚᱢᱟᱡᱽ ᱡᱩᱫᱤ ᱱᱤᱛᱚᱜ ᱡᱳᱴ ᱵᱚᱱ ᱛᱟᱦᱮᱱ ᱠᱷᱟᱡ, ᱛᱟᱦᱚᱞᱮ ᱫᱚ ᱚᱸᱰᱮ ᱮᱴᱟᱜ ᱡᱟᱹᱛ ᱫᱚ ᱪᱮᱫᱟᱜ ᱵᱚᱱ ᱵᱚᱞᱚ ᱦᱚᱪᱚ ᱟᱠᱚᱣᱟ? ᱵᱟᱝ ᱦᱟᱸᱜ, ᱚᱱᱟ ᱵᱟᱹᱧ ᱢᱮᱱᱫᱟ᱾ ᱤᱧ ᱢᱮᱱᱫᱟ ᱪᱮᱫ, ᱚᱸᱰᱮ ᱫᱚ ᱯᱨᱚᱢᱟᱱ ᱦᱮᱱᱟᱜ ᱛᱟᱠᱚᱣᱟ ᱩᱱᱠᱩᱣᱟᱜ, ᱱᱚᱣᱟ ᱫᱚ ᱟᱞᱮᱭᱟᱜ ᱠᱟᱱᱟ᱾ ᱦᱳᱭ, ᱤᱧ ᱫᱚ ᱟᱯᱮ ᱪᱮᱫ ᱯᱮ ᱢᱮᱱ ᱫᱟᱲᱮᱭᱟᱜᱼᱟ? ᱛᱟᱦᱚᱞᱮ ᱱᱤᱛᱚᱜ ᱫᱚ ᱯᱚᱨᱚᱵᱚᱨᱛᱤ ᱠᱟᱞ ᱫᱚ ᱚᱱᱟ ᱛᱚ ᱱᱤᱛᱚᱜ ᱫᱚ ᱵᱟᱝ ᱢᱮᱱᱚᱜ ᱠᱟᱱᱟ ᱡᱮ ᱡᱩᱫᱤ ᱯᱚᱨᱚᱵᱚᱨᱛᱤ ᱠᱟᱞ ᱨᱮ ᱱᱚᱝᱠᱟᱱ ᱜᱷᱚᱴᱚᱱᱟ ᱡᱩᱫᱤ ᱦᱩᱭᱩᱜᱼᱟ, ᱛᱟᱦᱚᱞᱮ ᱫᱚ ᱚᱱᱟ ᱫᱚ ᱛᱮ ᱤᱱ ᱥᱚᱢᱚᱭ ᱜᱮ ᱛᱷᱚᱲᱟ ᱜᱩᱱᱟᱹᱱ ᱪᱤᱱᱛᱟᱹ ᱦᱩᱭᱩᱜᱼᱟ ᱡᱮ ᱪᱮᱫ ᱞᱮᱠᱟ᱾ ᱤᱱ ᱥᱚᱢᱚᱭ ᱜᱩᱱᱟᱹᱱ ᱞᱮᱠᱷᱟᱱ ᱫᱚ ᱵᱟᱝ ᱦᱩᱭᱩᱜᱼᱟ ᱛᱚ᱾ ᱱᱚᱣᱟ ᱫᱚ ᱡᱟᱦᱟᱸ ᱵᱚᱱ ᱧᱮᱞ ᱮᱫᱟ, ᱧᱮᱞ ᱦᱤᱥᱟᱹᱵ ᱛᱮ ᱤᱧ ᱦᱚᱧ ᱢᱮᱱᱫᱟ᱾ ᱤᱧ ᱫᱚ ᱵᱟᱹᱧ ᱢᱮᱱ ᱫᱟᱲᱮᱭᱟᱜᱼᱟ ᱩᱱᱠᱩ ᱦᱤᱡᱩᱜ ᱯᱮ ᱟᱨ ᱱᱚᱰᱮ ᱫᱚᱠᱷᱚᱞ ᱯᱮ᱾ ᱤᱧ ᱢᱮᱱᱫᱟ ᱪᱮᱫ, ᱚᱸᱰᱮ ᱠᱚ ᱫᱚᱠᱷᱚᱞ ᱠᱮᱫᱟ ᱱᱚᱝᱠᱟ ᱩᱱ ᱢᱟᱨᱟᱝ ᱟᱜ ᱵᱟᱵᱨᱤ ᱢᱚᱥᱡᱤᱫ᱾ ᱢᱩᱥᱞᱟᱹ ᱫᱚ ᱡᱮᱢᱚᱱ ᱛᱮᱢᱚᱱ ᱯᱟᱣᱟᱨ ᱫᱚ ᱵᱟᱹᱱᱩᱜᱼᱟ᱾ ᱟᱵᱚ ᱢᱟ ᱢᱤᱫ ᱟᱹᱛᱩ ᱠᱷᱚᱱ ᱢᱤᱫ ᱟᱹᱛᱩ ᱨᱮᱱ ᱦᱚᱲ ᱥᱚᱸᱜᱮ ᱡᱳᱜᱟᱡᱳᱜᱽ ᱜᱮ ᱵᱟᱹᱱᱩᱜ ᱛᱟᱵᱚᱱ᱾ ᱱᱚᱰᱮ ᱦᱟᱸᱜ ᱪᱤᱠᱟᱹᱛᱮ ᱟᱴᱠᱟᱜᱼᱟ? ᱟᱫᱚ ᱱᱚᱣᱟ, ᱚᱱᱟᱜᱤᱧ ᱢᱮᱱᱫᱟ, ᱦᱟᱸᱰᱮ ᱵᱟᱵᱨᱤ ᱢᱚᱥᱡᱤᱫ ᱞᱮᱠᱟ ᱱᱚᱰᱮ ᱱᱚᱣᱟ ᱡᱟᱦᱮᱨ ᱛᱷᱚᱨ ᱵᱟᱝ, ᱨᱟᱢ ᱢᱚᱱᱫᱤᱨ ᱥᱮ ᱵᱟᱝ, ᱚᱱᱠᱟ ᱫᱚ ᱟᱞᱮ ᱦᱚᱸ ᱵᱟᱞᱮ ᱦᱩᱭ ᱦᱚᱪᱚᱭᱟ᱾ ᱟᱨ ᱱᱤᱛ ᱫᱷᱟᱹᱨᱤᱡ ᱟᱞᱮᱭᱟᱜ ᱜᱩᱱᱟᱹᱱ ᱵᱟᱹᱱᱩᱜᱼᱟ ᱡᱮ ᱱᱚᱰᱮ ᱫᱚ ᱡᱮ ᱚᱱᱠᱟ ᱵᱚᱞᱛᱮ ᱡᱮ ᱮᱴᱟᱜ ᱡᱟᱹᱛ ᱞᱮ ᱵᱚᱞᱚ ᱦᱚᱪᱚ ᱠᱚᱣᱟ, ᱱᱤᱛ ᱫᱷᱟᱹᱨᱤᱡ ᱚᱱᱠᱟ ᱜᱩᱱᱟᱹᱱ ᱫᱚ ᱵᱟᱹᱱᱩᱜ ᱛᱟᱞᱮᱭᱟ ᱟᱨ ᱵᱟᱞᱮ ᱵᱚᱞᱚ ᱦᱚᱪᱚ ᱠᱚᱣᱟ᱾ ᱟᱨ ᱱᱚᱰᱮ ᱚᱠᱚᱭ ᱠᱚᱯᱮ ᱵᱚᱸᱜᱟ ᱵᱩᱨᱩᱭᱟ? ᱱᱚᱰᱮᱱᱟᱜ ᱵᱚᱸᱜᱟ ᱵᱩᱨᱩ ᱨᱮ ᱟᱯᱮ ᱠᱷᱟᱹᱞᱤ ᱦᱚᱲ ᱜᱮ ᱦᱮᱱᱟᱜ ᱯᱮᱭᱟ ᱥᱮ ᱫᱤᱠᱩ? ᱵᱟᱝ, ᱫᱤᱠᱩ ᱫᱚ ᱱᱚᱰᱮ ᱫᱚ ᱵᱟᱝ, ᱠᱷᱟᱹᱞᱤ ᱦᱚᱲ ᱜᱮ᱾ ᱠᱷᱟᱹᱞᱤ ᱦᱚᱲ ᱜᱮ᱾ ᱢᱟᱱᱮ ᱱᱤᱛ ᱫᱷᱟᱹᱨᱤᱡ ᱛᱮ ᱱᱚᱰᱮ ᱫᱚ ᱠᱷᱟᱹᱞᱤ ᱦᱚᱲ ᱜᱮᱞᱮ ᱵᱚᱸᱜᱟ ᱵᱩᱨᱩᱭᱮᱫᱟ᱾ ᱟᱫᱚ ᱯᱚᱨᱤᱥᱛᱷᱤᱛᱤ ᱛᱮ ᱱᱤᱛᱚᱜ ᱯᱚᱨᱚᱵᱚᱨᱛᱤ ᱠᱟᱞ ᱨᱮ ᱡᱮᱵᱷᱟᱵᱮ ᱱᱤᱛᱚᱜ ᱟᱢ ᱞᱟᱹᱭ ᱥᱟᱰᱮ ᱠᱮᱫ ᱛᱟᱵᱚᱱᱟ ᱥᱮ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱟᱵᱚ ᱦᱚᱲ ᱵᱩᱨᱩ ᱟᱫᱚ ᱛᱮ ᱢᱩᱨᱛᱤ ᱠᱚᱢᱟ ᱵᱟᱵᱚᱱ ᱨᱟᱠᱟᱵ ᱠᱚ᱾ ᱟᱨ ᱯᱚᱨᱚᱵᱚᱨᱛᱤ ᱠᱟᱞ ᱨᱮ ᱡᱩᱫᱤ ᱱᱚᱝᱠᱟ ᱡᱩᱫᱤ ᱴᱷᱤᱠ ᱱᱚᱝᱠᱟ ᱜᱮ ᱡᱩᱫᱤ ᱪᱟᱞᱟᱜ ᱦᱤᱡᱩᱜ ᱠᱷᱟᱱ, ᱛᱟᱦᱚᱞᱮ ᱫᱚ ᱟᱞᱮ ᱦᱚᱸ ᱱᱚᱰᱮ ᱵᱚᱱᱫᱚ ᱦᱩᱭᱩᱜ ᱛᱟᱞᱮᱭᱟ᱾ ᱛᱟᱦᱚᱞᱮ ᱫᱚ ᱥᱮᱫᱟᱭ ᱡᱮᱵᱷᱟᱵᱮ ᱪᱟᱞᱟᱜ ᱠᱟᱱᱟ, ᱥᱮᱫᱟᱭ ᱦᱟᱯᱲᱟᱢ ᱞᱮᱠᱟ ᱛᱮᱜᱮ ᱛᱟᱦᱚᱞᱮ ᱚᱱᱠᱟ ᱜᱮ ᱯᱩᱡᱟᱹ ᱟᱹᱜᱩᱭ ᱦᱩᱭᱩᱜ ᱛᱟᱵᱚᱱᱟ᱾ ᱟᱫᱚ ᱯᱚᱨᱚᱵᱚᱨᱛᱤ ᱠᱟᱞ ᱨᱮ ᱡᱮᱦᱮᱛᱩ ᱱᱤᱛᱚᱜ ᱜᱚᱴᱟ ᱢᱟ ᱚᱱᱠᱟ ᱵᱟᱝ ᱦᱩᱭ ᱠᱟᱱ ᱛᱮ, ᱟᱫᱚ ᱱᱤᱛ ᱫᱷᱟᱹᱨᱤᱡ ᱫᱚ ᱟᱞᱮ ᱫᱚ ᱱᱚᱝᱠᱟ ᱜᱮᱞᱮ ᱢᱩᱨᱛᱤ ᱞᱮ ᱨᱟᱠᱟᱵ ᱠᱚᱣᱟ, ᱟᱨ ᱞᱮ ᱯᱩᱡᱟᱹ ᱟᱹᱜᱩᱭᱮᱫ ᱠᱚᱣᱟ ᱮᱱᱛᱮ᱾ ᱟᱨ ᱦᱟᱱᱮ ᱦᱟᱸᱰᱮ ᱦᱟᱸᱜ ᱧᱮᱞᱚᱜ ᱠᱟᱱᱟ, ᱚᱸᱰᱮ ᱫᱚ ᱪᱤᱞᱤ ᱵᱚᱸᱜᱟ ᱢᱮᱱᱛᱮ ᱯᱮ ᱚᱸᱰᱮ ᱫᱚᱯᱮ ᱧᱩᱢᱮᱫ ᱠᱚᱣᱟ? ᱟᱨ ᱚᱸᱰᱮ ᱫᱚ ᱡᱟᱦᱮᱨ ᱮᱨᱟ ᱜᱚᱸᱥᱟᱭ ᱮᱨᱟ ᱢᱮᱱᱟᱜ ᱠᱤᱱᱟ᱾ ᱟᱨ ᱱᱩᱠᱩ ᱦᱟᱸᱜ ᱱᱚᱸᱰᱮ ᱠᱚ? ᱟᱨ ᱱᱩᱠᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ, ᱟᱨ ᱩᱱᱤ ᱫᱚ ᱱᱟᱭᱠᱮ ᱵᱟᱵᱟ ᱠᱟᱱ ᱛᱟᱞᱮᱭᱟᱭ ᱚᱸᱰᱮ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱡᱟᱦᱟᱸ ᱯᱮ ᱧᱮᱞ ᱠᱮᱫ ᱛᱟᱵᱚᱱᱟ ᱱᱚᱸᱰᱮᱱᱟᱜ ᱨᱤᱯᱳᱨᱴᱤᱝ ᱜᱨᱟᱣᱩᱱᱰ ᱨᱤᱯᱳᱨᱴ ᱦᱩᱭᱱᱟ, ᱟᱨ ᱡᱟᱦᱟᱸ ᱱᱚᱸᱰᱮᱱᱟᱜ ᱪᱮᱫ ᱠᱚ ᱦᱩᱭᱩᱜ ᱠᱟᱱᱟ ᱱᱚᱣᱟ ᱠᱚᱢᱮᱱᱴ ᱠᱟᱛᱮ ᱯᱮ ᱞᱟᱹᱭ ᱥᱚᱫᱚᱨ ᱛᱟᱵᱚᱱᱟ, ᱱᱚᱸᱰᱮ ᱪᱮᱫ ᱞᱮᱠᱟ ᱠᱚ ᱵᱚᱸᱜᱟ ᱵᱩᱨᱩᱭᱮᱫᱟ, ᱴᱷᱤᱠ ᱜᱮᱭᱟ ᱥᱮ ᱵᱟᱝ ᱴᱷᱤᱠᱟ, ᱢᱟ ᱥᱟᱱᱟᱢ ᱠᱚ ᱡᱚᱦᱟᱨ᱾